ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱜᱮ ᱦᱟᱸᱜ ᱞᱟᱭᱤᱵᱷ ᱦᱮᱡ ᱦᱩᱭ ᱞᱮᱱᱟ᱾ ᱟᱨ ᱦᱟᱸᱜ ᱱᱚᱣᱟ ᱫᱚ ᱦᱟᱸᱜ ᱥᱚᱱᱰᱮ ᱛᱟᱞᱟ ᱠᱟᱱ ᱛᱟᱵᱚᱱᱟ᱾ ᱟᱨ ᱚᱠᱛᱚ ᱵᱟᱝ ᱵᱤᱞᱚᱢ ᱠᱟᱛᱮᱫ ᱵᱚᱱ ᱮᱛᱚᱦᱚᱵᱟ ᱥᱮ ᱵᱟᱝ? ᱦᱚᱸ, ᱦᱚᱸ᱾ ᱪᱮᱫ ᱠᱚ ᱠᱚᱢᱮᱱᱴ ᱥᱮᱴᱮᱨ ᱟᱠᱟᱱᱟ ᱥᱚᱱᱰᱮ ᱛᱟᱞᱟ ᱫᱚ, ᱢᱮᱱᱫᱚ ᱚᱱᱟ ᱟᱹᱰᱤ ᱵᱷᱤᱛᱤᱨ ᱨᱮ ᱛᱟᱦᱮᱸ ᱠᱚᱜᱼᱟ ᱚᱱᱟ ᱠᱚᱢᱮᱱᱴ ᱠᱚᱫᱚ, ᱵᱩᱡᱷᱟᱹᱣ? ᱚᱱᱟ ᱠᱚ ᱯᱟᱱᱛᱮ ᱩᱰᱩᱠ ᱦᱩᱭᱩᱜᱼᱟ᱾ ᱱᱤᱦᱟᱹᱛᱤ᱾ ᱟᱨ ᱞᱟᱭᱤᱵᱷ ᱨᱮᱫᱚ ᱪᱮᱫ ᱰᱟᱭᱨᱮᱠᱴ ᱮᱢ ᱨᱚᱲᱟ, ᱡᱟᱦᱟᱸ ᱠᱚᱢᱮᱱᱴ ᱥᱟᱢᱱᱟ ᱨᱮ ᱧᱮᱞᱚᱜᱼᱟ ᱚᱱᱟ᱾ ᱱᱚᱣᱟ ᱫᱚ ᱯᱟᱱᱛᱮ ᱩᱰᱩᱠ ᱦᱩᱭᱩᱜᱼᱟ, ᱚᱠᱟ ᱠᱚ ᱥᱮᱴᱮᱨ ᱟᱠᱟᱱᱟ, ᱢᱟᱲᱟᱝ ᱠᱷᱚᱡ ᱠᱚ ᱚᱠᱚᱭ ᱠᱚᱠᱚ ᱠᱚᱢᱮᱱᱴ ᱠᱟᱜᱼᱟ, ᱵᱩᱡᱷᱟᱹᱣ? ᱦᱚᱸ᱾ ᱟᱪᱪᱷᱟ, ᱱᱚᱰᱮ ᱦᱟᱸᱜ ᱥᱩᱱᱤᱞ ᱢᱩᱨᱢᱩ, ᱵᱟᱦᱟᱫᱩᱨ ᱵᱟᱹᱵᱩ, ᱥᱚᱱᱰᱮ ᱛᱟᱞᱟ ᱟᱹᱰᱤ ᱱᱟᱯᱟᱭ ᱵᱩᱡᱷᱟᱹᱜ ᱠᱟᱱᱟ, ᱵᱟᱱᱟ ᱦᱚᱲᱟᱜ ᱥᱢᱟᱭᱤᱞ ᱟᱹᱰᱤ ᱱᱟᱯᱟᱭ ᱟᱨ ᱞᱟᱸᱫᱟ ᱦᱚᱸ ᱟᱹᱰᱤ ᱱᱟᱯᱟᱭ᱾ ᱟᱪᱪᱷᱟ, ᱟᱪᱪᱷᱟ, thanks ᱠᱤᱱ ᱞᱟᱹᱭ ᱠᱟᱜᱼᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱢᱮᱱᱠᱷᱟᱱ ᱛᱮᱦᱮᱧ ᱫᱚ ᱦᱟᱸᱜ ᱵᱤᱴᱤ ᱟᱭᱳ ᱫᱚ ᱵᱟᱹᱱᱩᱜ ᱮᱭᱟ, ᱵᱤᱴᱤ ᱦᱚᱸ ᱵᱟᱹᱱᱩᱜ ᱮᱭᱟ, ᱦᱤᱡᱩᱜ ᱟᱭ ᱦᱟᱸᱜ, ᱩᱱᱠᱤᱱ ᱠᱟᱹᱴᱤᱡ ᱦᱟᱱᱛᱮ ᱠᱤᱱ ᱪᱟᱞᱟᱣ ᱟᱠᱟᱱᱟ, ᱠᱟᱹᱴᱤᱡ ᱠᱟᱹᱢᱤ ᱦᱚᱨᱟ ᱚᱱᱛᱮ ᱨᱮ ᱠᱤᱱ ᱠᱟᱹᱢᱤᱭᱮᱫᱼᱟ, ᱠᱤᱱ ᱦᱤᱡᱩᱜᱼᱟ ᱦᱟᱸᱜ᱾ ᱟᱨ ᱚᱠᱛᱚ ᱦᱩᱭ ᱟᱠᱟᱱᱟ ᱯᱟᱲᱦᱟᱣ ᱵᱟᱠᱷᱨᱟ, ᱚᱱᱟ ᱠᱷᱟᱹᱛᱤᱨ ᱟᱹᱞᱤᱧ ᱢᱤᱥᱴᱚᱨ ᱛᱮᱞᱤᱧ ᱥᱚᱵᱚᱜ ᱥᱮᱴᱮᱨ, ᱢᱤᱥᱴᱚᱨ ᱟᱹᱞᱤᱧ ᱥᱟᱞᱟᱜ ᱢᱮᱱᱟᱭᱟ, ᱪᱷᱩᱴᱟᱹᱣ ᱦᱩᱭ ᱟᱠᱟᱱᱟ᱾ ᱯᱨᱚᱥᱰᱚᱱᱴ ᱯᱷᱮᱠ ᱱᱟ, happy Diwali to you all and family. Happy Diwali today, English ᱛᱮᱠᱤᱱ ᱚᱞ ᱠᱟᱜᱼᱟ, ᱦᱮᱯᱤ ᱫᱤᱣᱟᱞᱤ᱾ ᱵᱮᱥᱨᱟ ᱵᱤᱴᱤ, ᱦᱮᱯᱤ ᱫᱤᱣᱟᱞᱤ ᱵᱮᱥ ᱫᱟ, ᱥᱟᱹᱜᱩᱱ ᱥᱤᱸᱜᱟᱹᱲ, ᱥᱟᱹᱜᱩᱱ ᱥᱚᱦᱨᱟᱭ ᱵᱮᱥ ᱫᱟᱫᱟ, ᱥᱟᱹᱜᱩᱱ ᱥᱤᱸᱜᱟᱹᱲ, ᱥᱟᱹᱜᱩᱱ ᱥᱚᱦᱨᱟᱭ᱾ ᱟᱹᱰᱤ ᱟᱹᱰᱤ ᱥᱟᱨᱦᱟᱣ᱾ ᱛᱚ ᱥᱚᱦᱨᱟᱭ, ᱥᱟᱹᱜᱩᱱ ᱥᱚᱦᱨᱟᱭ ᱥᱟᱱᱟᱢ ᱠᱚᱜᱮ, ᱜᱚᱴᱟ ᱜᱮ ᱦᱟᱸᱜ ᱵᱚᱱ ᱥᱚᱦᱨᱟᱭᱚᱜ ᱠᱟᱱᱟ᱾ ᱚᱠᱚᱭ ᱫᱚ ᱦᱚᱞᱟ ᱢᱟᱦᱫᱮᱨ, ᱚᱠᱚᱭ ᱫᱚ ᱛᱮᱦᱮᱧ ᱜᱟᱯᱟ, ᱢᱟᱱᱮ ᱱᱚᱣᱟ ᱦᱟᱸᱜ ᱥᱚᱦᱨᱟᱭ ᱥᱤᱡᱤᱱ ᱪᱟᱹᱞᱩ ᱟᱠᱟᱱᱟ ᱦᱟᱸᱜ᱾ MS ᱵᱚᱭᱮᱡᱽ, ᱥᱟᱹᱜᱩᱱ ᱥᱚᱦᱨᱟᱭ ᱫᱟᱫᱟ, ᱨᱤᱭᱮᱞᱤ ᱟᱹᱰᱤ ᱱᱟᱯᱟᱭ ᱥᱚᱱᱰᱮ ᱛᱮᱞᱟ ᱦᱩᱭ ᱟᱠᱟᱱᱟ᱾ ᱴᱩᱰᱮ ᱥᱳ ᱵᱤᱭᱩᱴᱤᱯᱷᱩᱞ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ I miss you ᱵᱤᱴᱤ ᱯᱷᱨᱚᱢ ᱟᱥᱟᱢ, ᱟᱥᱟᱢ ᱠᱷᱚᱱ᱾ ᱟᱹᱰᱤ ᱟᱹᱰᱤ ᱥᱟᱨᱦᱟᱣ᱾ ᱟᱪᱪᱷᱟ, ᱠᱤᱱᱟᱹᱨᱟᱢ ᱥᱤᱝ ᱱᱚᱰᱮ, ᱥᱟᱹᱜᱩᱱ ᱥᱚᱦᱨᱟᱭ ᱵᱮᱥ ᱫᱟ ᱟᱨ ᱦᱤᱞᱤ ᱵᱤᱴᱤ, ᱛᱮᱦᱮᱧᱟᱜ ᱥᱚᱱᱰᱮ ᱛᱮᱞᱟ ᱟᱹᱰᱤ ᱢᱚᱡᱽ ᱛᱟᱦᱮᱱ ᱠᱟᱱᱟ᱾ You both are looking so beautiful, specially on Diwali. ᱤᱧ ᱯᱟᱦᱴᱟ ᱠᱷᱚᱱ ᱜᱚᱰ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱪᱪᱷᱟ, ᱟᱹᱰᱤ ᱟᱹᱰᱤ ᱥᱟᱨᱦᱟᱣ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱚᱣᱟ ᱪᱟᱵᱟᱭᱮᱱᱟ, ᱦᱮᱸ᱾ ᱛᱟᱨᱯᱚᱨᱮ ᱦᱩᱭᱩᱜ ᱠᱟᱱᱟ ᱱᱚᱰᱮ ᱥᱚᱨᱮᱱ ᱠᱚᱲᱟ, ᱟᱹᱛᱩ ᱵᱟᱹᱦᱩ ᱠᱩᱲᱤ ᱯᱟᱨᱴ 44 ᱛᱤᱥᱚᱜ ᱦᱤᱡᱩᱜ ᱠᱟᱱᱟ? ᱯᱟᱨᱴ 44, ᱱᱚᱣᱟ ᱫᱚ ᱦᱟᱸᱜ ᱢᱟᱲᱟᱝ ᱨᱮᱠᱚ ᱠᱚᱢᱮᱱᱴ ᱞᱮᱫᱼᱟ᱾ ᱦᱚᱸ, ᱦᱚᱸ᱾ 44 ᱚᱰᱚᱠ ᱠᱟᱛᱮ 45 ᱨᱤᱞᱤᱡᱽ ᱦᱩᱭᱮᱱ ᱜᱮᱭᱟ, ᱵᱩᱡᱷᱟᱹᱣ ᱥᱮ? ᱦᱚᱸ, ᱦᱚᱸ᱾ 45 ᱨᱤᱞᱤᱡᱽ ᱦᱩᱭᱮᱱ ᱜᱮᱭᱟ, 45᱾ ᱤᱱᱟᱹ ᱛᱟᱭᱚᱢ ᱦᱟᱸᱜ ᱣᱮᱴᱤᱝ ᱨᱮ ᱛᱟᱦᱮᱱ ᱛᱟᱵᱚᱱ ᱯᱮ, 46, 46 ᱱᱤᱭᱟᱹ ᱛᱟᱭᱚᱢ ᱫᱚ ᱦᱟᱸᱜ ᱦᱤᱡᱩᱜᱼᱟ᱾ ᱦᱳᱭ, ᱦᱳᱭ, ᱦᱳᱭ᱾ ᱛᱚ ᱟᱹᱰᱤ ᱟᱹᱰᱤ ᱥᱟᱨᱦᱟᱣ᱾ ᱪᱟᱵᱟ ᱟᱠᱟᱱᱟ ᱱᱚᱣᱟ᱾ ᱛᱟᱨᱯᱚᱨᱮ ᱥᱚᱨᱮᱱ ᱵᱟᱹᱵᱩ, ᱥᱚᱨᱮᱱ ᱦᱟᱹᱵᱤᱞ ᱚᱯᱷᱤᱥᱤᱭᱟᱞ, ᱟᱹᱰᱤ ᱱᱟᱯᱟᱭ ᱜᱮ ᱫᱟᱫᱟ, ᱟᱹᱰᱤ ᱱᱟᱯᱟᱭ᱾ ᱦᱮᱸ, ᱟᱹᱰᱤ ᱱᱟᱯᱟᱭ᱾ ᱫᱤᱯᱚᱠ ᱠᱩᱢᱟᱨ ᱚᱯᱷᱤᱥᱤᱭᱟᱞ, ᱵᱮᱥ ᱫᱟ, ᱛᱮᱦᱮᱧ ᱫᱚ ᱥᱚᱸᱰᱮ ᱛᱮᱞᱟ ᱫᱚ ᱟᱹᱰᱤ ᱱᱟᱯᱟᱭ ᱦᱩᱭ ᱟᱠᱟᱱᱟ, ᱟᱹᱰᱤ ᱟᱹᱰᱤ ᱱᱟᱯᱟᱭ ᱵᱮᱥ ᱫᱟ᱾ ᱛᱮᱦᱮᱧ ᱢᱟ ᱦᱤᱞᱤ ᱢᱟ ᱠᱷᱩᱵ ᱪᱮᱦᱨᱟ ᱟᱨ ᱠᱷᱩᱵ ᱱᱟᱯᱟᱭ ᱜᱮ ᱧᱮᱞᱚᱜ ᱠᱟᱱ ᱫᱚᱭ ᱵᱮᱥ ᱫᱟ᱾ ᱟᱹᱰᱤ ᱟᱹᱰᱤ ᱥᱟᱨᱦᱟᱣ᱾ ᱟᱫᱚ ᱠᱟᱛᱷᱟ ᱦᱩᱭᱩᱜ ᱠᱟᱱᱟ, ᱥᱤᱫᱷᱟᱹ ᱠᱟᱛᱷᱟ ᱞᱟᱹᱭ ᱦᱩᱭᱩᱜ ᱠᱟᱱᱟ, ᱪᱮᱫ ᱠᱷᱟᱹᱛᱤᱨ ᱦᱟᱸᱜ ᱩᱱᱟᱹᱜ ᱱᱟᱯᱟᱭ ᱧᱮᱞᱚᱜ ᱠᱟᱱᱟ, ᱚᱱᱟ ᱞᱤᱧ ᱞᱟᱹᱭᱟᱯᱮ ᱠᱟᱱ ᱛᱟᱵᱚᱱᱟ᱾ ᱢᱟᱱᱮ ᱛᱟᱨᱟᱥᱤᱧ ᱵᱮᱲᱟ ᱨᱮᱱᱟᱜ ᱞᱟᱭᱤᱴ, ᱛᱟᱨᱟᱥᱤᱧ ᱵᱮᱲᱟ ᱨᱮᱱᱟᱜ ᱞᱟᱭᱤᱴ ᱛᱮ ᱡᱟᱦᱟᱸᱭ ᱡᱩᱫᱤ ᱵᱚᱱ ᱩᱴᱷᱟᱹᱣᱮᱭᱟ, ᱯᱷᱳᱴᱳ ᱦᱩᱭᱮᱱ ᱟᱨ ᱵᱟᱝ ᱵᱷᱤᱰᱤᱭᱳ ᱦᱩᱭᱮᱱ, ᱟᱹᱰᱤ ᱱᱟᱯᱟᱭ ᱚᱱᱟ ᱯᱷᱩᱴᱮᱡᱽ ᱧᱮᱞᱚᱜᱼᱟ᱾ ᱟᱨ ᱚᱱᱮ ᱡᱮ ᱛᱤᱠᱤᱱ ᱵᱮᱲᱟ ᱯᱷᱩᱴᱮᱡᱽ, ᱱᱚᱜᱼᱚᱭ ᱱᱤᱛ ᱚᱠᱟ ᱞᱤᱧ ᱵᱮᱱᱟᱣᱮᱫᱼᱟ, ᱱᱚᱣᱟ ᱫᱚ ᱛᱤᱠᱤᱱ ᱵᱮᱲᱟ ᱠᱟᱱᱟ᱾ ᱦᱳᱭ᱾ ᱱᱚᱣᱟ ᱫᱚ ᱛᱤᱠᱤᱱ ᱵᱮᱲᱟ ᱠᱟᱱᱟ, ᱢᱮᱱᱠᱷᱟᱱ ᱨᱩᱢ ᱵᱷᱤᱛᱤᱨ ᱨᱮ ᱱᱚᱜᱼᱚᱭ ᱦᱟᱸᱜ ᱯᱤᱸᱰᱟᱹ ᱨᱮ ᱫᱩᱲᱩᱵ ᱠᱟᱛᱮᱫ ᱵᱮᱱᱟᱣ ᱦᱩᱭᱩᱜ ᱠᱟᱱᱟ᱾ ᱛᱟᱨᱟᱥᱤᱧ ᱵᱮᱲᱟ ᱚᱱᱟ ᱦᱚᱸ ᱵᱮᱠᱜᱨᱟᱣᱩᱱᱰ ᱨᱮ ᱜᱨᱤᱱ ᱥᱠᱨᱤᱱ ᱛᱟᱦᱮᱸ, ᱢᱟᱱᱮ ᱜᱨᱤᱱ ᱥᱤᱱᱟᱨᱤ ᱛᱟᱦᱮᱸ ᱠᱚᱜ ᱢᱟ, ᱫᱟᱨᱮ ᱠᱚ ᱛᱟᱦᱮᱸ ᱠᱚᱜᱼᱟ, ᱥᱟᱠᱟᱢ ᱠᱚ ᱛᱟᱦᱮᱸ ᱠᱚᱜᱼᱟ, ᱚᱱᱮ ᱚᱱᱠᱟᱱ ᱥᱤᱱᱟᱨᱤ ᱛᱟᱨᱟᱥᱤᱧ ᱵᱮᱲᱟ, ᱚᱱᱟ ᱫᱚ ᱦᱩᱭ ᱫᱟᱲᱮᱭᱟᱜᱼᱟ 3ᱴᱟ, 4ᱴᱟ, 5ᱴᱟ, ᱤᱱᱟᱹ ᱴᱟᱭᱤᱢ ᱵᱷᱤᱛᱤᱨ ᱨᱮ ᱡᱩᱫᱤ ᱡᱟᱦᱟᱸᱭ ᱦᱚᱸ ᱯᱷᱩᱴᱮᱡᱽ ᱮ ᱩᱴᱷᱟᱹᱣ, ᱟᱹᱰᱤ ᱱᱟᱯᱟᱭ, ᱟᱹᱰᱤ ᱪᱚᱨᱚᱠ ᱮ ᱧᱮᱞᱚᱜᱼᱟ᱾ ᱛᱚ ᱤᱱᱟᱹ ᱚᱠᱛᱚ ᱨᱮ ᱤᱱ ᱦᱤᱞᱳᱜ ᱫᱚ ᱩᱴᱷᱟᱹᱣ ᱦᱩᱭ ᱞᱮᱱᱛᱮ ᱠᱷᱩᱵ ᱪᱮᱦᱨᱟ ᱵᱤᱴᱤ ᱟᱭᱳ ᱦᱚᱸᱭ ᱧᱮᱞᱚᱜ ᱠᱟᱱ ᱛᱟᱦᱮᱸᱜᱼᱟ, ᱟᱨ ᱤᱧ ᱦᱚᱸ ᱟᱹᱰᱤ ᱜᱟᱱ ᱠᱚ ᱞᱟᱹᱭᱮᱜᱼᱟ, ᱟᱢ ᱦᱚᱸ ᱟᱹᱰᱤ ᱪᱚᱨᱚᱠᱮᱢ ᱧᱮᱞᱚᱜ ᱠᱟᱱᱟ᱾ ᱟᱹᱰᱤ ᱱᱟᱯᱟᱭ ᱠᱟᱛᱷᱟ᱾ ᱢᱟᱨᱛᱤ ᱢᱟᱱᱰᱤ ᱱᱚᱰᱮ ᱦᱟᱸᱜ, ᱵᱮᱥ ᱫᱟ, ᱟᱹᱰᱤ ᱱᱟᱯᱟᱭ ᱥᱚᱸᱰᱮ ᱛᱮᱞᱟ, ᱟᱹᱰᱤ ᱟᱹᱰᱤ ᱥᱟᱨᱦᱟᱣ᱾ ᱥᱟᱱᱛᱟᱲᱤ ᱴᱮᱠ, ᱫᱟᱫᱟ, ᱟᱢᱟᱜ ᱠᱚᱢᱮᱰᱤ ᱨᱚᱲ ᱟᱹᱰᱤ ᱡᱷᱟᱠᱟᱥ᱾ ᱟᱹᱰᱤ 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 ᱥᱟᱨᱦᱟᱣ᱾ ᱨᱟᱡᱮᱥ ᱠᱩᱢᱟᱨ ᱢᱟᱱᱰᱤ, ᱟᱹᱰᱤ ᱱᱟᱯᱟᱭ ᱥᱚᱸᱰᱮ ᱛᱮᱞᱟ ᱦᱩᱭ ᱟᱠᱟᱱᱟ, ᱵᱮᱥ ᱫᱟ ᱟᱨ ᱦᱤᱞᱤ ᱢᱟ ᱡᱚᱦᱟᱨ ᱜᱮ᱾ ᱡᱚᱦᱟᱨ ᱠᱮᱜᱼᱟ ᱠᱤᱱ᱾ ᱜᱟᱝᱛᱤ ᱥᱚᱨᱮᱱ, ᱫᱟᱫᱟ, ᱛᱮᱦᱮᱧ ᱢᱟ ᱟᱹᱰᱤ ᱨᱟᱹᱥᱠᱟᱹ ᱜᱮ ᱛᱮᱞᱟ ᱢᱟᱵᱤᱱ ᱮᱢ ᱠᱮᱜᱼᱟ, ᱱᱚᱝᱠᱟ ᱜᱮ ᱫᱤᱱ ᱦᱤᱞᱳᱜ ᱮᱢ ᱵᱤᱱ᱾ ᱟᱪᱪᱷᱟ, ᱟᱪᱪᱷᱟ᱾ ᱛᱮᱦᱮᱧ ᱢᱟ ᱟᱹᱰᱤ ᱨᱟᱹᱥᱠᱟᱹ ᱜᱮ ᱛᱮᱞᱟ ᱢᱟᱵᱤᱱ ᱮᱢ ᱠᱮᱫ, ᱫᱤᱱ ᱦᱤᱞᱳᱜ ᱱᱚᱝᱠᱟ ᱜᱮ ᱮᱢ ᱵᱤᱱ᱾ ᱟᱪᱪᱷᱟ, ᱟᱪᱪᱷᱟ, ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱪᱪᱷᱟ, ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱥᱚᱸᱰᱮ ᱛᱮᱞᱟ ᱦᱩᱭ ᱟᱠᱟᱱᱟ ᱫᱟᱫᱟ ᱟᱨ ᱦᱤᱞᱤ᱾ ᱤᱧ ᱯᱟᱦᱴᱟ ᱠᱷᱚᱱ ᱤᱧ ᱜᱮ ᱥᱤᱵ ᱥᱚᱝᱠᱚᱨ ᱦᱮᱢᱵᱨᱚᱢ, at ᱯᱚᱪᱪᱚᱱᱜᱚᱲᱟ, ᱰᱤᱥᱴᱨᱤᱠᱴ ᱥᱤᱝᱵᱷᱩᱢ, ᱤᱥᱴ ᱥᱤᱝᱵᱷᱩᱢ, ᱡᱷᱟᱲᱠᱷᱚᱸᱰ ᱠᱷᱚᱱ ᱡᱚᱦᱟᱨ ᱜᱮ᱾ ᱡᱷᱟᱲᱠᱷᱚᱸᱰ ᱠᱷᱚᱱ ᱡᱚᱦᱟᱨ ᱜᱮ᱾ ᱡᱷᱟᱲᱠᱷᱚᱸᱰ? ᱡᱷᱟᱲᱠᱷᱚᱸᱰ᱾ ᱡᱷᱟᱲᱠᱷᱚᱸᱰ ᱠᱷᱚᱱ ᱱᱩᱠᱤᱱ ᱫᱚ ᱢᱟᱲᱟᱝ ᱠᱷᱚᱱ ᱩᱱᱠᱤᱱ ᱠᱚᱢᱮᱱᱴ ᱵᱟᱲᱟᱭ ᱛᱟᱦᱮᱸᱫ᱾ ᱟᱹᱰᱤ ᱟᱹᱰᱤ ᱥᱟᱨᱦᱟᱣ᱾ ᱤᱭᱩᱡᱟᱨ, ᱡᱚᱦᱟᱨ ᱜᱮ, ᱥᱟᱹᱜᱩᱱ ᱥᱚᱦᱨᱟᱭ᱾ ᱟᱹᱞᱤᱧ ᱜᱮ ᱢᱚᱱᱰᱚᱞ ᱦᱟᱸᱥᱫᱟ, ᱱᱮᱯᱟᱞ ᱠᱷᱚᱱ᱾ ᱟᱨ ᱱᱚᱝᱠᱟ ᱜᱮ ᱥᱩᱯᱟᱨ ᱦᱤᱴ ᱠᱚᱢᱮᱰᱤ ᱟᱹᱜᱩᱭ ᱵᱤᱱ᱾ ᱢᱟ ᱮᱱᱠᱷᱟᱱ ᱡᱚᱦᱟᱨ ᱜᱮ᱾ ᱢᱚᱱᱰᱚᱞ ᱦᱟᱸᱥᱫᱟ, ᱱᱮᱯᱟᱞ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱵᱟᱫᱩ ᱫᱟᱫᱟ, ᱤᱧ ᱯᱟᱦᱴᱟ ᱠᱷᱚᱱ, ᱟᱪᱪᱷᱟ, ᱥᱚᱧᱡᱤᱵ ᱦᱟᱸᱥᱫᱟ, ᱵᱟᱫᱩ ᱫᱟᱫᱟ, ᱤᱧ ᱯᱟᱦᱴᱟ ᱠᱷᱚᱱ ᱢᱤᱫᱴᱟᱝ ᱱᱮᱦᱚᱨ, ᱦᱤᱞᱤ ᱦᱚᱸ, ᱦᱟᱭ ᱨᱳᱦᱤᱱᱤ ᱢᱮ ᱫᱟᱫᱟ, ᱱᱟᱯᱟᱭ ᱜᱮ ᱧᱮᱞᱚᱜ ᱟᱭ, ᱤᱧ ᱜᱮ ᱳᱭᱮᱥᱴ ᱵᱮᱝᱜᱚᱞ ᱛᱟᱞᱛᱤᱠᱨᱤ ᱠᱷᱚᱱ᱾ ᱞᱟᱹᱭᱫᱟ, ᱥᱟᱹᱜᱩᱱ ᱥᱚᱦᱨᱟᱭ ᱫᱟᱫᱟ, ᱟᱨ ᱟᱯᱮ ᱫᱚ ᱛᱤᱥ ᱯᱮ ᱥᱚᱦᱨᱟᱭᱚᱜ ᱠᱟᱱᱟ? ᱞᱟᱹᱭ ᱯᱮ ᱵᱟᱦᱟᱫᱩᱨ ᱫᱟ, ᱡᱚᱦᱟᱨ ᱜᱮ᱾ ᱟᱪᱪᱷᱟ, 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 ᱡᱚᱦᱟᱨ ᱜᱮ᱾ ᱟᱞᱮ ᱫᱚ ᱥᱳᱢᱵᱟᱨ ᱦᱤᱞᱳᱜ, ᱢᱮᱱᱫᱚ ᱛᱮᱦᱮᱧ ᱥᱚᱱᱰᱮ, ᱜᱟᱯᱟ ᱦᱟᱸᱜ ᱢᱚᱱᱰᱮ, ᱥᱳᱢᱵᱟᱨ ᱦᱤᱞᱳᱜ ᱞᱮ ᱥᱚᱦᱨᱟᱭᱚᱜ ᱠᱟᱱᱟ᱾ ᱟᱪᱪᱷᱟ, ᱥᱚᱧᱡᱤᱵ ᱦᱟᱸᱥᱫᱟ, ᱟᱨᱦᱚᱸ, ᱟᱪᱪᱷᱟ, ᱟᱨᱦᱚᱸ ᱠᱤᱱ ᱠᱚᱢᱮᱱᱴ ᱠᱮᱫᱟ, ᱟᱹᱰᱤ ᱱᱟᱯᱟᱭ ᱵᱟᱦᱟᱫᱩᱨ ᱥᱚᱱᱰᱮ ᱛᱮᱞᱟ, ᱤᱧ ᱳᱭᱮᱥᱴ ᱵᱮᱝᱜᱚᱞ ᱛᱟᱞᱛᱤᱠᱨᱤ ᱠᱷᱚᱱ ᱤᱧ ᱞᱟᱹᱭᱮᱫᱼᱟ, ᱥᱟᱹᱜᱩᱱ ᱥᱚᱦᱨᱟᱭ᱾ ᱟᱯᱮ ᱤᱱᱟᱹ ᱠᱟᱛᱷᱟ ᱜᱮ, ᱤᱱᱟᱹ ᱠᱟᱛᱷᱟ ᱜᱮ ᱞᱟᱹᱭ ᱠᱮᱜᱼᱟ᱾ ᱫᱩᱞᱟᱹ ᱥᱚᱨᱮᱱ, ᱥᱟᱹᱜᱩᱱ ᱥᱚᱦᱨᱟᱭ ᱫᱟᱫᱟ ᱟᱨ ᱦᱤᱞᱤ ᱵᱤᱴᱤ᱾ ᱟᱹᱰᱤ ᱟᱹᱰᱤ ᱥᱟᱨᱦᱟᱣ᱾ ᱦᱮᱸ, ᱵᱤᱴᱤ ᱥᱮᱴᱮᱨ ᱮᱱᱟᱭ, ᱵᱤᱴᱤ᱾ ᱫᱮᱞᱟ ᱵᱤᱴᱤ, ᱫᱮᱞᱟ᱾ ᱫᱮᱞᱟ, ᱵᱤᱴᱤ, ᱫᱮᱞᱟ, ᱫᱮᱞᱟ᱾ ᱵᱤᱴᱤ, ᱫᱮᱞᱟ᱾ ᱱᱚᱰᱮ ᱜᱮ, ᱱᱚᱰᱮ ᱜᱮ, ᱱᱚᱰᱮ ᱜᱮ᱾ ᱦᱮᱸ, ᱱᱚᱛᱮ ᱨᱮᱜᱮ, ᱦᱮᱸ, ᱦᱮᱸ᱾ ᱚᱱᱛᱮ ᱨᱮ᱾ ᱦᱮᱸ, ᱚᱱᱛᱮ ᱪᱟᱞᱟᱣ ᱦᱟᱛᱟᱲ᱾ ᱦᱮᱸ᱾ ᱵᱤᱴᱤ, ᱵᱤᱴᱤ ᱛᱤᱠᱤᱱ, ᱢᱟ᱾ ᱵᱤᱴᱤ, ᱢᱟ᱾ ᱵᱤᱴᱤ ᱛᱤᱠᱤᱱ ᱠᱤᱱ ᱥᱮᱴᱮᱨ ᱮᱱᱟ᱾ ᱵᱤᱴᱤ, ᱱᱚᱛᱮ, ᱱᱚᱛᱮ᱾ ᱞᱟᱸᱫᱟ ᱧᱚᱜ ᱟᱠᱚ ᱢᱮ᱾ ᱱᱚᱝᱠᱟ, ᱱᱚᱝᱠᱟ, ᱱᱚᱝᱠᱟ᱾ ᱦᱟᱭ, ᱦᱟᱭ᱾ ᱱᱚᱝᱠᱟ ᱟᱠᱚ ᱢᱮ, ᱱᱚᱝᱠᱟ᱾ ᱴᱟᱴᱟ᱾ ᱵᱤᱴᱤ ᱥᱮᱴᱮᱨ ᱟᱠᱟᱱᱟᱭ ᱱᱤᱛᱚᱜ᱾ ᱠᱟᱹᱢᱤ ᱦᱚᱨᱟ ᱠᱚ ᱪᱟᱵᱟ ᱠᱟᱛᱮ᱾ ᱥᱟᱠᱞᱟ ᱢᱩᱨᱢᱩ, ᱟᱹᱰᱤ ᱫᱮᱥᱨᱟ ᱮᱨᱟ ᱟᱠᱟᱨᱮ ᱦᱩᱭ ᱟᱠᱟᱱᱟ? ᱟᱯᱮ ᱮᱨᱟ ᱦᱩᱭ ᱟᱠᱟᱱᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱠᱞᱟ ᱢᱩᱨᱢᱩ, ᱟᱹᱰᱤ ᱱᱟᱯᱟᱭ ᱜᱮ᱾ ᱥᱟᱱᱛᱤ ᱦᱮᱢᱵᱨᱚᱢ, ᱟᱹᱰᱤ ᱱᱟᱯᱟᱭ ᱜᱮ ᱫᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱟᱞᱮ ᱥᱟᱨᱦᱟᱣ᱾ ᱞᱟᱹᱜᱤᱫ ᱠᱟᱞᱤᱢᱟᱴᱤ ᱵᱷᱮᱝᱠᱟᱱᱟᱞ, ᱥᱟᱠᱞᱟ ᱢᱩᱨᱢᱩ, ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱛᱚ ᱡᱟᱭᱦᱳᱠ, ᱡᱟᱦᱟᱸ ᱛᱤᱱᱟᱹᱜ ᱜᱮ ᱦᱟᱸᱜ ᱠᱚᱢᱮᱱᱴ ᱯᱮ ᱮᱢ ᱠᱟᱜᱼᱟ, ᱟᱹᱰᱤ ᱨᱟᱹᱥᱠᱟᱹ ᱵᱩᱡᱷᱟᱹᱣᱮᱱᱟ᱾ ᱦᱳᱭ᱾ ᱛᱚ ᱟᱨ ᱢᱤᱫ ᱧᱮᱞᱟᱵᱚᱱ ᱱᱚᱰᱮ, ᱪᱮᱫ ᱵᱚᱱ ᱧᱮᱞᱟ, ᱪᱮᱫ ᱵᱚᱱ ᱧᱮᱞᱟ, ᱱᱚᱣᱟ ᱟᱹᱛᱩ ᱵᱟᱹᱦᱩ ᱠᱩᱲᱤ ᱠᱟᱛᱷᱟ ᱵᱚᱱ ᱧᱮᱞ ᱧᱚᱜᱟ, ᱪᱮᱫ ᱠᱚ ᱠᱚᱢᱮᱱᱴ ᱠᱟᱜᱼᱟ᱾ ᱫᱮᱠᱷᱤ, ᱟᱨᱦᱚᱸ ᱢᱟᱲᱟᱝ ᱥᱮᱫ ᱠᱚ ᱠᱷᱚᱡᱽ ᱠᱟᱜᱼᱟ ᱥᱮ ᱵᱟᱝᱟ, ᱵᱚᱱ ᱧᱮᱞ ᱧᱚᱜᱟ ᱱᱮᱠᱥᱴ ᱯᱟᱨᱴ᱾ ᱟᱨ ᱵᱟᱠᱷᱟᱡ ᱫᱚ ᱦᱟᱸᱜ ᱟᱹᱜᱩ ᱦᱩᱭᱩᱜᱼᱟ᱾ ᱱᱚᱰᱮ ᱦᱤᱱᱫᱤ ᱛᱮ ᱠᱚᱢᱮᱱᱴ ᱞᱤᱧ ᱧᱮᱞ ᱧᱚᱜ ᱠᱮᱜᱼᱟ, ᱵᱮᱥ ᱫᱚ ᱟᱹᱰᱤ ᱱᱟᱯᱟᱭ ᱦᱩᱭ ᱟᱠᱟᱱᱟ᱾ ᱦᱤᱞᱤ ᱫᱟᱹᱭ ᱛᱤᱠᱤᱱ ᱠᱷᱚᱱ ᱦᱚᱸ ᱠᱩᱲᱤ ᱧᱮᱞ ᱠᱚᱱᱚᱢ ᱫᱚᱝ ᱵᱤᱦᱟᱨ ᱠᱷᱚᱱ, ᱵᱤᱦᱟᱨ ᱠᱷᱚᱱ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱦᱩᱭ ᱟᱠᱟᱱᱟ ᱵᱟᱦᱟᱫᱩᱨ ᱫᱟ, ᱟᱹᱰᱤ ᱱᱟᱯᱟᱭ᱾ ᱟᱹᱰᱤ ᱥᱟᱨᱦᱟᱣ᱾ ᱱᱚᱰᱮ ᱠᱤᱱ ᱞᱟᱹᱭ ᱠᱮᱜᱼᱟ ᱡᱚᱛᱤᱱᱫᱨᱚ ᱥᱚᱨᱮᱱ᱾ ᱟᱪᱪᱷᱟ, ᱥᱩᱨᱮᱥ ᱥᱚᱨᱮᱱ ᱱᱚᱰᱮ ᱱᱟᱭᱤᱥ ᱠᱚᱢᱮᱰᱤ ᱵᱤ ᱱᱟᱭᱤᱥ᱾ ᱟᱪᱪᱷᱟ᱾ ᱦᱨᱤᱫᱚᱭ ᱛᱟᱞᱟ ᱠᱩᱪᱤ ᱠᱚᱲᱟ᱾ ᱵᱤᱴᱤ, ᱦᱨᱤᱫᱚᱭ ᱛᱟᱞᱟ ᱠᱩᱪᱤ ᱠᱚᱲᱟ᱾ ᱥᱮᱛᱟᱜ ᱪᱟᱸᱫᱚᱭ ᱦᱟᱹᱥᱩᱨᱮᱱᱟ, ᱰᱟᱺᱜᱩᱣᱟᱹ ᱠᱩᱲᱤ ᱠᱚ ᱪᱷᱟᱹᱰᱩᱭᱮᱱᱟ, ᱠᱚᱢᱮᱰᱤ ᱟᱹᱜᱩᱭ ᱢᱮ᱾ ᱟᱪᱪᱷᱟ, ᱵᱤᱴᱤ, ᱥᱮᱛᱟᱜ ᱪᱟᱸᱫᱚᱭ ᱦᱟᱹᱥᱩᱨᱮᱱᱟ, ᱰᱟᱺᱜᱩᱣᱟᱹ ᱠᱩᱲᱤ ᱠᱚ ᱪᱷᱟᱹᱰᱩᱭᱮᱱᱟ, ᱱᱚᱣᱟ ᱠᱚᱢᱮᱰᱤ ᱟᱹᱜᱩ ᱠᱚ ᱞᱟᱹᱭ᱾ ᱱᱟᱛᱮ, ᱱᱟᱛᱮ ᱞᱟᱸᱫᱟ ᱟᱠᱚ, ᱱᱟᱛᱮ᱾ ᱟᱪᱪᱷᱟ, ᱟᱹᱰᱤ ᱢᱚᱡᱽ ᱜᱮ, ᱟᱹᱰᱤ ᱥᱚᱨᱮᱥ, ᱦᱚᱨᱤ ᱢᱳᱦᱚᱱ ᱠᱤᱥᱠᱩ᱾ ᱟᱪᱪᱷᱟ, ᱮᱥ ᱦᱟᱸᱥᱫᱟ, ᱟᱹᱰᱤ ᱢᱚᱡᱽ᱾ ᱜᱳᱵᱤᱱᱫᱚ ᱢᱟᱹᱡᱷᱤ, ᱜᱩᱰ ᱢᱚᱨᱱᱤᱝ᱾ ᱫᱩᱞᱟᱹ ᱥᱚᱨᱮᱱ, ᱥᱟᱹᱜᱩᱱ ᱥᱮᱛᱟᱜ᱾ ᱟᱪᱪᱷᱟ, ᱥᱳᱱᱟᱞᱤ ᱴᱩᱰᱩ, ᱟᱹᱰᱤ ᱱᱟᱯᱟᱭ᱾ ᱱᱤᱛᱤᱥ ᱠᱩᱢᱟᱨ, ᱥᱩᱯᱟᱨ ᱰᱟᱱᱥ ᱵᱮᱥ ᱫᱟ᱾ ᱟᱪᱪᱷᱟ, ᱵᱟᱵᱞᱩ ᱚᱯᱷᱤᱥᱟᱨ, ᱜᱩᱰ ᱢᱚᱨᱱᱤᱝ, ᱜᱩᱰ ᱢᱚᱨᱱᱤᱝ᱾ ᱵᱷᱚᱜᱚᱵᱟᱱ ᱠᱩᱢᱟᱨ, ᱜᱩᱰ ᱢᱚᱨᱱᱤᱝ᱾ ᱥᱟᱹᱜᱩᱱ ᱥᱮᱛᱟᱜ ᱡᱚᱦᱟᱨ ᱫᱟᱫᱟ, ᱤᱭᱩᱡᱟᱨ᱾ ᱟᱪᱪᱷᱟ, ᱢᱟᱞᱚᱛᱤ ᱢᱟᱱᱰᱤ, ᱱᱟᱭᱤᱥ᱾ ᱥᱤᱨᱡᱚᱱ ᱠᱤᱥᱠᱩ, ᱥᱟᱹᱜᱩᱱ ᱥᱮᱛᱟᱜ, ᱟᱹᱰᱤ ᱠᱚᱲᱟ ᱜᱮ᱾ ᱱᱚᱰᱮ ᱦᱟᱸᱜ ᱥᱤᱝᱨᱟᱭ ᱢᱩᱨᱢᱩ, ᱥᱟᱹᱜᱩᱱ ᱥᱮᱛᱟᱜ ᱥᱟᱱᱟᱢ ᱠᱚᱢᱮᱰᱤ ᱠᱚ, ᱟᱹᱰᱤ ᱱᱟᱯᱟᱭ ᱜᱮ᱾ ᱡᱚᱡᱚᱰᱤ ᱵᱟᱞᱤᱭᱟᱵᱟᱲᱤ, ᱡᱷᱟᱲᱜᱨᱟᱢ, ᱳᱭᱮᱥᱴ ᱵᱮᱝᱜᱚᱞ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱱᱟᱭᱤᱥ ᱠᱚᱢᱮᱰᱤ᱾ ᱟᱪᱪᱷᱟ, ᱠᱟᱧᱪᱚᱱ ᱵᱟᱥᱠᱮ, ᱡᱚᱵᱟ ᱠᱩᱥᱟᱞ, ᱱᱚᱰᱮ ᱟᱹᱰᱤ ᱠᱚᱰᱨᱟ ᱜᱮᱭᱟ᱾ ᱟᱹᱰᱤ ᱟᱹᱰᱤ ᱥᱟᱨᱦᱟᱣ, ᱟᱹᱰᱤ ᱠᱚᱰᱨᱟ ᱜᱮᱭᱟ ᱵᱤᱱ ᱞᱟᱹᱭ ᱥᱚᱫᱚᱨ ᱠᱮᱜᱼᱟ᱾ ᱴᱷᱤᱠ ᱜᱮᱭᱟ, ᱛᱚ ᱴᱷᱤᱠ ᱜᱮᱭᱟ, ᱟᱨ ᱢᱤᱫᱴᱟᱝ ᱵᱚᱱ ᱧᱮᱞᱟ ᱥᱚᱨᱴ ᱛᱮ᱾ ᱱᱚᱰᱮ ᱦᱮᱞᱢᱮᱴ ᱛᱟᱦᱮᱱᱟ ᱠᱷᱩᱱᱴᱟᱹᱣ ᱴᱟᱺᱰᱤ ᱨᱮ᱾ ᱟᱪᱪᱷᱟ, ᱦᱮᱞᱢᱮᱴ ᱛᱟᱦᱮᱱᱟ ᱠᱷᱩᱱᱴᱟᱹᱣ ᱴᱟᱺᱰᱤ ᱨᱮ᱾ ᱠᱟᱹᱴᱤᱡ ᱵᱚᱱ ᱧᱮᱞ ᱞᱮᱜᱮ᱾ ᱟᱪᱪᱷᱟ, ᱥᱟᱹᱜᱩᱱ ᱥᱮᱛᱟᱜ ᱥᱟᱱᱟᱢ ᱢᱮᱢᱵᱚᱨ ᱠᱚ, ᱟᱹᱰᱤ ᱱᱟᱯᱟᱭ ᱜᱮ᱾ ᱱᱩᱠᱤᱱ ᱫᱚ ᱡᱚᱡᱚᱰᱤ ᱵᱟᱞᱤᱭᱟᱵᱟᱲᱤ, ᱳᱭᱮᱥᱴ ᱵᱮᱝᱜᱚᱞ, ᱳᱭᱮᱥᱴ ᱵᱮᱝᱜᱚᱞ ᱠᱷᱚᱱ ᱠᱤᱱ ᱞᱟᱹᱭᱮᱜᱼᱟ᱾ ᱦᱳᱭ, ᱡᱷᱟᱲᱜᱨᱟᱢ, ᱳᱭᱮᱥᱴ ᱵᱮᱝᱜᱚᱞ ᱠᱷᱚᱱ ᱠᱤᱱ ᱞᱟᱹᱭᱮᱜᱼᱟ᱾ ᱩᱛᱛᱚᱢ ᱢᱩᱨᱢᱩ, ᱟᱹᱰᱤ ᱱᱟᱯᱟᱭ ᱠᱚᱢᱮᱰᱤ ᱦᱩᱭ ᱟᱠᱟᱱᱟ, ᱵᱮᱥ ᱵᱟᱹᱵᱩ, ᱯᱟᱨᱴ 2 ᱟᱹᱜᱩᱭ ᱵᱤᱱ᱾ ᱩᱛᱛᱚᱢ ᱢᱩᱨᱢᱩ, ᱯᱟᱨᱴ 2 ᱟᱹᱜᱩᱭ ᱢᱮ᱾ ᱟᱹᱰᱤ ᱟᱹᱰᱤ ᱥᱟᱨᱦᱟᱣ᱾ ᱟᱪᱪᱷᱟ, ᱢᱟᱹᱡᱷᱤᱭᱟᱹ ᱥᱚᱨᱮᱱ, ᱟᱹᱰᱤ ᱱᱟᱯᱟᱭ ᱵᱟᱦᱟᱫᱩᱨ ᱫᱟ, ᱟᱯᱮᱭᱟᱜ ᱠᱚᱢᱮᱰᱤ ᱵᱷᱤᱰᱤᱭᱳ ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱢᱟᱥᱮ ᱵᱤᱴᱤ, ᱵᱮᱥ ᱜᱮ, ᱵᱮᱥ ᱜᱮᱭᱟ ᱛᱚ? ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱞᱟᱸᱫᱟ ᱠᱮᱜᱼᱟᱭ, ᱵᱤᱴᱤ ᱞᱟᱸᱫᱟ ᱠᱮᱜᱼᱟᱭ᱾ ᱟᱪᱪᱷᱟ, ᱨᱩᱥᱤᱠᱟ ᱵᱞᱚᱜᱥ, ᱣᱟᱣ᱾ ᱨᱟᱡᱮᱥ ᱠᱩᱢᱟᱨ ᱢᱟᱱᱰᱤ, ᱟᱹᱰᱤ ᱠᱚᱲᱟ ᱥᱩᱯᱟᱨ ᱠᱚᱢᱮᱰᱤ ᱦᱩᱭ ᱟᱠᱟᱱᱟ, ᱵᱮᱥ ᱛᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱢᱩᱨᱢᱩ ᱥᱴᱟᱨ ᱚᱯᱷᱤᱥᱤᱭᱟᱞ, ᱟᱹᱰᱤ ᱟᱹᱰᱤ ᱥᱟᱨᱦᱟᱣ ᱫᱟᱫᱟ᱾ ᱟᱨ ᱱᱚᱰᱮ ᱢᱟᱞᱚᱛᱤ ᱢᱟᱨᱰᱤ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱟᱨ ᱥᱳ ᱵᱤᱭᱩᱴᱤᱯᱷᱩᱞ ᱵᱷᱤᱰᱤᱭᱳ, ᱤᱧ ᱯᱟᱥᱴᱟ ᱠᱷᱚᱱ ᱡᱚᱦᱟᱨ ᱜᱮ, ᱢᱟᱴᱜᱚᱲᱟ ᱵᱟᱸᱠᱩᱲᱟ ᱳᱭᱮᱥᱴ ᱵᱮᱝᱜᱚᱞ ᱠᱷᱚᱱ ᱢᱟᱱᱚᱥ ᱨᱟᱢ ᱢᱟᱨᱰᱤ ᱛᱟᱹᱠᱤᱱ ᱠᱤᱱ ᱞᱟᱹᱭ ᱥᱚᱫᱚᱨ ᱠᱮᱫᱼᱟ, ᱚᱱᱟ ᱫᱚ ᱢᱟᱱᱚᱥ ᱨᱟᱢ᱾ ᱦᱨᱤᱫᱚᱭ ᱛᱟᱞᱟ ᱠᱩᱪᱤ ᱠᱚᱲᱟ, ᱟᱥᱟ ᱦᱩᱭᱩᱜ ᱠᱟᱱᱟ ᱯᱟᱨᱴ 2 ᱞᱚᱵ ᱥᱤᱱ ᱛᱮ ᱟᱹᱜᱩ ᱵᱤᱱ ᱫᱟᱫᱟ᱾ ᱟᱪᱪᱷᱟ, ᱞᱚᱵ ᱥᱤᱱ ᱛᱮ ᱟᱹᱜᱩ ᱵᱤᱱ᱾ ᱟᱹᱰᱤ ᱟᱹᱰᱤ ᱥᱟᱨᱦᱟᱣ᱾ ᱞᱚᱠᱷᱢᱚᱱ ᱢᱩᱨᱢᱩ, ᱥᱟᱱᱟᱢ ᱠᱚᱜᱮ ᱥᱟᱹᱜᱩᱱ ᱡᱚᱦᱟᱨ᱾ ᱞᱚᱠᱷᱢᱚᱱ ᱢᱩᱨᱢᱩ, ᱚᱲᱟᱜ ᱫᱚ ᱫᱟᱹᱭᱛᱟᱹᱨᱤ ᱰᱤᱥᱴᱨᱤᱠᱴ ᱠᱷᱚᱱ ᱠᱮᱣᱡᱷᱚᱨ᱾ ᱟᱪᱪᱷᱟ, ᱵᱟᱦᱟᱫᱩᱨ ᱫᱟᱫᱟ, ᱟᱹᱰᱤ ᱱᱟᱯᱟᱭ ᱠᱚᱢ ᱟᱹᱰᱤ ᱟᱹᱰᱤ ᱥᱟᱨᱦᱟᱣ᱾ ᱱᱟᱯᱟᱭ ᱠᱚᱢᱮᱰᱤ ᱵᱷᱤᱰᱤᱭᱳ ᱢᱟᱡᱷᱨᱮ ᱢᱟᱡᱷᱨᱮ ᱟᱹᱜᱩᱭ ᱵᱮᱱ᱾ ᱟᱹᱰᱤ ᱟᱹᱰᱤ ᱥᱟᱨᱦᱟᱣ, ᱟᱹᱰᱤ ᱢᱚᱡᱽ ᱜᱮ ᱵᱩᱡᱷᱟᱹᱜ ᱠᱟᱱᱟ᱾ ᱡᱚᱦᱟᱨ᱾ ᱢᱚᱫᱷᱩ ᱥᱚᱨᱮᱱ, ᱨᱤᱭᱟ, ᱟᱹᱰᱤ ᱱᱟᱯᱟᱭ ᱠᱚᱢᱮᱰᱤ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱛᱚ ᱴᱷᱤᱠ ᱜᱮᱭᱟ, ᱛᱚᱵᱮ ᱥᱟᱱᱟᱢ ᱠᱚ, ᱢᱟᱲᱟᱝ ᱫᱷᱟᱣᱟᱜ ᱡᱟᱦᱟᱸ ᱞᱮᱠᱟ ᱟᱹᱞᱤᱧ ᱥᱚᱸᱰᱮ ᱛᱮᱞᱟ ᱞᱤᱧ ᱮᱢᱟ, ᱡᱷᱚᱛᱚ ᱦᱚᱲ ᱜᱮ ᱢᱤᱫᱴᱟᱝ ᱟᱹᱰᱤ ᱵᱮᱥ ᱵᱤᱱ ᱧᱮᱞᱚᱜ ᱠᱟᱱᱟ ᱯᱮ ᱞᱟᱹᱭ ᱞᱮᱜᱼᱟ᱾ ᱢᱟᱲᱟᱝ ᱫᱷᱟᱣ ᱫᱚ ᱵᱟᱦᱨᱮ ᱨᱮ ᱥᱩᱴᱤᱝ ᱦᱩᱭ ᱞᱮᱱ ᱠᱷᱟᱹᱛᱤᱨ ᱛᱟᱨᱟᱥᱤᱧ ᱵᱮᱲᱟ, ᱟᱨ ᱛᱮᱦᱮᱧ ᱫᱚ ᱦᱟᱸᱜ ᱚᱲᱟᱜ ᱨᱮ ᱠᱚᱨᱟᱣ ᱦᱩᱭᱩᱜ ᱠᱟᱱᱟ᱾ ᱩᱱᱟᱹᱜ ᱵᱮᱥ ᱫᱚ ᱦᱟᱸᱜ ᱵᱟᱹᱞᱤᱧ ᱧᱮᱞᱚᱜ ᱠᱟᱱᱟ, ᱮᱱᱛᱮ ᱨᱮᱦᱚᱸ ᱟᱹᱞᱤᱧ ᱠᱟᱱ ᱜᱮᱭᱟᱞᱤᱧ ᱩᱱᱠᱤᱱ ᱦᱚᱲ ᱜᱮ᱾ ᱟᱨ ᱵᱤᱴᱤ ᱦᱚᱸ ᱛᱮᱦᱮᱧ ᱟᱯᱮᱭᱟᱜ ᱠᱟᱛᱷᱟ ᱞᱮᱠᱟᱛᱮ ᱵᱤᱴᱤ ᱦᱚᱸᱭ ᱥᱮᱴᱮᱨ ᱟᱠᱟᱱᱟᱭ᱾ ᱵᱤᱴᱤ ᱪᱮᱫ ᱠᱚ ᱛᱟᱨ ᱞᱟᱹᱭᱮᱫᱼᱟᱭ, ᱞᱟᱹᱭ ᱫᱚ ᱢᱚᱱᱮ ᱢᱚᱱᱮᱛᱮ ᱠᱚᱢᱮᱱᱴ ᱯᱟᱲᱦᱟᱣ ᱥᱟᱱᱟᱭᱮ ᱠᱟᱱᱟ, ᱢᱮᱱᱠᱷᱟᱱ ᱵᱟᱭ ᱯᱟᱲᱦᱟᱣ ᱛᱤᱭᱳᱜᱮᱜᱼᱟ᱾ ᱟᱫᱚ ᱢᱚᱪᱟ ᱵᱷᱤᱛᱤᱨ ᱠᱷᱚᱡ ᱜᱮ ᱪᱮᱫ ᱠᱚᱭ ᱞᱟᱹᱭ ᱧᱚᱜᱮᱜᱼᱟ᱾ ᱦᱮᱸ᱾ ᱢᱟᱪᱮ ᱵᱤᱴᱤ, ᱞᱟᱹᱭ ᱧᱚᱜ ᱟᱠᱚ᱾ ᱥᱚᱱᱰᱮ ᱫᱟᱫᱟ, ᱢᱟ ᱮᱱᱠᱷᱟᱱ ᱛᱮᱦᱮᱧ ᱫᱚ ᱱᱤᱝᱠᱟᱹ ᱜᱮ᱾ ᱦᱮᱸ᱾ ᱞᱟᱹᱭ ᱢᱮ᱾ ᱵᱤᱴᱤ, ᱢᱟ ᱮᱱᱠᱷᱟᱱ ᱛᱮᱦᱮᱧ ᱫᱚ ᱱᱤᱝᱠᱟᱹ ᱜᱮ᱾ ᱢᱟᱥᱮ ᱡᱚᱦᱟᱨ ᱟᱠᱚ ᱢᱮᱥᱮ᱾ ᱡᱚᱦᱟᱨ ᱟᱠᱚ ᱢᱮᱥᱮ᱾ ᱡᱚᱦᱟᱨ᱾ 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 ᱮᱱᱠᱷᱟᱱ ᱥᱟᱱᱟᱢ ᱠᱚ ᱡᱚᱦᱟᱨ᱾ ᱛᱟᱭ ᱟᱠᱚ ᱢᱮ, ᱛᱟᱭ ᱛᱟᱭ ᱧᱚᱜ ᱟᱠᱚ ᱢᱮ᱾ ᱛᱟᱭ ᱛᱟᱭ ᱢᱮ᱾ ᱦᱮᱸ, ᱛᱟᱭ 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 ᱛᱟᱭ᱾ ᱛᱩᱢᱫᱤ ᱛᱟᱭ᱾ ᱛᱟᱭ ᱛᱟᱭ᱾ ᱛᱟᱭ ᱛᱟᱭ, ᱦᱮᱸ, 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 ᱛᱟᱭ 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 ᱛᱟᱭ᱾ ᱛᱟᱭ ᱛᱟᱭ᱾ ᱦᱮᱸ, ᱦᱮᱸ, ᱛᱟᱭ ᱛᱟᱭ ᱠᱟᱛᱮᱫ ᱛᱮᱦᱮᱧ ᱵᱤᱫᱟᱹᱭ ᱞᱮ ᱦᱟᱛᱟᱣᱮᱫᱼᱟ ᱵᱤᱴᱤ᱾ ᱦᱳᱭ᱾ ᱟᱨ ᱱᱤᱛᱚᱜ ᱟᱞᱮᱭᱟᱜ ᱚᱠᱛᱚ ᱦᱩᱭ ᱤᱫᱤᱭᱮᱱᱟ, ᱱᱤᱛ ᱦᱟᱸᱜ ᱥᱩᱴᱤᱝ ᱠᱚ ᱠᱤᱪᱷᱩ ᱜᱟᱱ ᱦᱟᱸᱜ ᱠᱚᱨᱟᱣ ᱦᱩᱭᱩᱜ ᱞᱟᱹᱜᱤᱫᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱥᱚᱱᱰᱮ ᱛᱟᱞᱟ ᱫᱚ ᱱᱤᱝᱠᱟᱹ ᱜᱮ, ᱟᱨ ᱢᱤᱫ ᱥᱚᱱᱰᱮ ᱛᱟᱞᱟ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾